ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱫᱮᱞᱟ ᱵᱚᱱ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱱᱤᱥᱟ ᱵᱷᱟᱜᱚᱛ, ᱢᱩᱱᱰᱨᱤ ᱠᱩᱲᱤ ᱱᱤᱥᱟ ᱵᱷᱟᱜᱚᱛ, ᱦᱮᱢᱟᱱᱛ ᱥᱚᱨᱮᱱ ᱪᱮᱫ ᱞᱮᱠᱟᱭ ᱢᱮᱛᱟᱭ ᱠᱟᱱᱟ ᱡᱮ ᱟᱢ ᱫᱚ ᱥᱮ ᱦᱮᱢᱟᱱᱛ ᱥᱚᱨᱮᱱ ᱫᱚ ᱟᱹᱫᱤᱵᱟᱹᱥᱤ ᱠᱚᱨᱮᱱ ᱪᱤᱞᱤ ᱠᱟᱱᱟᱭ? ᱫᱟᱞᱟᱞ ᱠᱟᱱᱟᱭ᱾ ᱟᱫᱚ ᱫᱮᱞᱟ ᱵᱚᱱ ᱱᱩᱭ ᱱᱤᱥᱟ ᱵᱷᱟᱜᱚᱛᱟᱜ ᱠᱟᱹᱴᱤᱡ ᱢᱟᱨᱟᱝ ᱵᱷᱤᱰᱤᱭᱳ ᱠᱞᱤᱯ ᱵᱚᱱ ᱧᱮᱞ ᱞᱮᱛᱟᱭ ᱜᱮ᱾ राज्य में हेमंत सोरेन की सरकार को हिला देंगे, हम खुद घुसेंगे और हेमंत सोरेन को घसीट के निकाल करके कहेंगे कि यही हमारा सबसे बड़ा वाला दलाल है, हमारा आदिवासी समुदाय को भटकाने वाला यही है, जिसको कुर्सी से उठा करके उखाड़ के फेंक देना चाहिए। ᱛᱚᱵᱮ ᱜᱟᱛᱮ ᱠᱚ, ᱟᱵᱚ ᱵᱚᱱ ᱧᱮᱞ ᱠᱮᱫᱮᱭᱟ ᱱᱤᱥᱟ ᱵᱷᱟᱜᱚᱛ ᱚᱠᱟ ᱞᱮᱠᱟ ᱜᱟᱨᱡᱟᱣ ᱟᱛᱮ ᱨᱚᱲᱮᱫ ᱠᱟᱱᱟ ᱡᱮ ᱦᱮᱢᱟᱱᱛ ᱥᱚᱨᱮᱱ ᱫᱚ ᱤᱧᱤᱧ ᱚᱨ ᱠᱟᱛᱮᱧ ᱵᱮᱨᱮᱫᱮᱭᱟ ᱚᱱᱟ ᱠᱩᱨᱥᱤ ᱠᱷᱚᱡ ᱟᱨ ᱵᱟᱦᱨᱮ ᱛᱮᱧ ᱩᱰᱩᱠ ᱜᱤᱰᱤ ᱠᱟᱭᱟ᱾ ᱟᱫᱚ ᱵᱟᱰᱟᱭᱚᱜ ᱠᱟᱱᱟ ᱱᱤᱥᱟ ᱵᱷᱟᱜᱚᱛᱟᱜ ᱫᱚ ᱱᱤᱛᱚᱜ ᱟᱹᱰᱤ ᱜᱟᱱ ᱫᱟᱲᱮ ᱦᱮᱡ ᱟᱠᱟᱱ ᱛᱟᱭᱟ᱾ ᱵᱚᱦᱚᱜ ᱩᱵ ᱮ ᱢᱩᱱᱰᱨᱤ ᱠᱟᱛᱮ ᱨᱮᱦᱚᱸ ᱩᱱᱤᱭᱟᱜ ᱫᱟᱲᱮ ᱠᱚᱫᱚ ᱵᱟᱝ ᱠᱚᱢᱡᱳᱨ ᱞᱮᱱ ᱛᱟᱭᱟ, ᱩᱱᱤ ᱫᱚ ᱟᱨ ᱜᱮᱭᱮ ᱫᱟᱲᱮ ᱟᱠᱟᱱᱟ᱾ ᱟᱨ ᱚᱱᱟ ᱤᱭᱟᱹ ᱛᱮᱜᱮ ᱱᱤᱛᱚᱜ ᱡᱷᱟᱲᱠᱷᱚᱸᱰ ᱥᱚᱨᱠᱟᱨ, ᱡᱟᱦᱟᱸᱭ ᱫᱚ ᱡᱷᱟᱲᱠᱷᱚᱸᱰ ᱨᱮᱱ ᱢᱩᱠᱷᱭᱚᱢᱚᱱᱛᱨᱤ ᱠᱟᱱᱟᱭ, ᱩᱱᱤ ᱥᱟᱞᱟᱜ ᱯᱟᱸᱜᱟᱭ ᱦᱟᱛᱟᱣ ᱮᱫᱟ ᱟᱨ ᱩᱱᱤ ᱡᱳᱨ ᱡᱚᱵᱚᱨ ᱫᱟᱞᱟᱞᱮ ᱢᱮᱛᱟᱭ ᱠᱟᱱᱟ, ᱟᱹᱫᱤᱵᱟᱹᱥᱤ ᱨᱮᱱ ᱫᱟᱞᱟᱞ᱾ ᱟᱫᱚ ᱪᱮᱫ ᱱᱩᱭ ᱱᱤᱥᱟ ᱵᱷᱟᱜᱚᱛ ᱫᱚ ᱱᱚᱣᱟ ᱠᱟᱛᱷᱟ ᱟᱹᱰᱤ ᱢᱚᱡᱮ ᱨᱚᱲᱮᱫ ᱠᱟᱱᱟ ᱥᱮ ᱟᱹᱰᱤ ᱵᱟᱹᱲᱤᱡ ᱮ ᱨᱚᱲᱮᱫ ᱠᱟᱱᱟ? ᱟᱵᱚ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱡᱩᱫᱤ ᱱᱩᱭ ᱥᱟᱹᱨᱤᱜᱮ ᱢᱚᱡᱽ ᱠᱟᱛᱷᱟᱭ ᱨᱚᱲᱮᱫ ᱠᱟᱱᱟ, ᱛᱚᱵᱮ ᱫᱚ ᱠᱟᱹᱢᱤᱭᱟᱭ ᱟᱨ ᱦᱮᱢᱟᱱᱛ ᱥᱚᱨᱮᱱ ᱚᱨ ᱵᱮᱨᱮᱫ ᱠᱟᱛᱮ ᱪᱟᱯᱟᱫ ᱜᱤᱰᱤ ᱫᱟᱲᱮᱭᱟᱭᱟ᱾ ᱟᱨ ᱵᱟᱝᱠᱷᱟᱱ ᱱᱩᱭ ᱢᱤᱫᱴᱮᱱ ᱡᱩᱫᱤ ᱥᱟᱹᱨᱤ ᱨᱟᱡᱽᱱᱤᱛᱤ ᱦᱚᱲ ᱠᱟᱱᱟᱭ ᱱᱤᱥᱟ ᱵᱷᱟᱜᱚᱛ, ᱛᱚᱵᱮ ᱱᱩᱱᱟᱹᱜ ᱦᱚᱫ ᱛᱟᱠ ᱫᱚ ᱵᱟᱭ ᱥᱮᱱ ᱫᱟᱲᱮᱭᱟᱜᱼᱟ ᱥᱮ ᱱᱚᱝᱠᱟ ᱫᱚ ᱵᱟᱭ ᱨᱚᱲ ᱫᱟᱲᱮᱭᱟᱜᱼᱟ᱾ ᱱᱤᱥᱟ ᱵᱷᱟᱜᱚᱛ ᱟᱵᱚ ᱵᱚᱱ ᱧᱮᱞᱮ ᱠᱟᱱᱟ ᱯᱨᱚᱛᱮᱠ ᱵᱷᱤᱰᱤᱭᱳ ᱨᱮ, ᱡᱟᱣᱜᱮ ᱩᱱᱤ ᱫᱚ ᱨᱚᱲ ᱨᱚᱲ ᱛᱮ ᱟᱭᱟᱜ ᱢᱚᱪᱟ ᱮᱴᱟᱜ ᱥᱮᱫ ᱜᱮ ᱨᱚᱲ ᱪᱟᱞᱟᱣ ᱛᱟᱭᱟ᱾ ᱟᱨ ᱟᱭᱟᱜ ᱡᱮ ᱦᱩᱫᱤᱥᱟ, ᱡᱟᱦᱟᱸ ᱛᱤᱱᱟᱹᱜ ᱵᱟᱹᱲᱤᱡ ᱜᱮ ᱦᱩᱫᱤᱥ ᱟᱠᱟᱫ, ᱚᱱᱟ ᱵᱟᱨᱮ ᱛᱮᱫᱚ ᱪᱮᱫ ᱦᱚᱸ ᱵᱟᱭ ᱨᱚᱲ ᱵᱟᱲᱟᱭᱟ, ᱥᱤᱫᱷᱟᱹ ᱩᱱᱤ ᱫᱚ ᱵᱟᱦᱨᱮ ᱛᱮ ᱩᱰᱩᱠ ᱜᱚᱫ ᱠᱟᱜᱼᱟ᱾ ᱟᱵᱚ ᱵᱚᱱ ᱧᱮᱞᱮᱫ ᱠᱚᱣᱟ ᱞᱟᱹᱴᱩ ᱞᱟᱹᱴᱩ ᱱᱮᱛᱟ ᱥᱟᱱᱟᱢ ᱠᱟᱛᱷᱟ ᱠᱚ ᱨᱚᱲᱟ, ᱢᱮᱱᱠᱷᱟᱱ ᱢᱚᱪᱟ ᱥᱟᱢᱵᱲᱟᱣ ᱠᱟᱛᱮ ᱜᱮᱠᱚ ᱨᱚᱲᱟ᱾ ᱢᱮᱱᱠᱷᱟᱱ ᱱᱩᱭ ᱱᱤᱥᱟ ᱵᱷᱟᱜᱚᱛ ᱱᱤᱛᱚᱜ JL camp ᱠᱷᱚᱡ ᱢᱟᱠᱚ ᱩᱰᱩᱠ ᱜᱤᱰᱤ ᱠᱟᱫᱮ, ᱱᱤᱛᱚᱜ ᱟᱹᱫᱤᱵᱟᱹᱥᱤ ᱥᱚᱢᱟᱡᱽ ᱨᱮᱱ ᱢᱤᱫᱴᱮᱱ ᱱᱮᱛᱟᱭ ᱞᱮᱠᱷᱟᱜ ᱠᱟᱱᱟ᱾ ᱟᱫᱚ ᱥᱚᱢᱟᱡᱽ ᱨᱮᱱ ᱠᱟᱱᱟᱭ, ᱚᱱᱟ ᱤᱭᱟᱹᱛᱮ ᱱᱤᱛᱚᱜ ᱥᱚᱢᱟᱡᱽ ᱠᱷᱚᱱ ᱫᱚ ᱩᱱᱟᱹᱜ ᱩᱥᱟᱹᱨᱟ ᱵᱟᱝ ᱠᱚ ᱩᱰᱩᱠ ᱫᱟᱲᱮᱭᱟᱭ ᱠᱟᱱᱟ ᱥᱮ ᱵᱟᱠᱚ ᱩᱰᱩᱠᱮᱭᱟ᱾ ᱢᱮᱱᱠᱷᱟᱱ ᱦᱟᱹᱱᱤ ᱱᱟᱹᱭᱮ ᱪᱩᱜᱽᱞᱤ ᱪᱚᱛᱷᱟᱱᱮᱫ ᱠᱚᱣᱟᱭ, ᱨᱚᱲᱮᱫ ᱠᱚᱣᱟᱭ, ᱱᱚᱣᱟ ᱫᱚ ᱵᱮᱥ ᱵᱟᱭ ᱠᱟᱹᱢᱤᱭᱮᱫᱟ᱾ ᱟᱫᱚ ᱱᱤᱛᱚᱜ ᱱᱤᱥᱟ ᱵᱷᱟᱜᱟᱛ ᱵᱚᱱ ᱧᱮᱞᱮ ᱠᱟᱱᱟ, ᱱᱚᱝᱠᱟ ᱟᱹᱰᱤ ᱡᱳᱨᱮ ᱜᱟᱨᱡᱟᱜ ᱠᱟᱱᱟ ᱦᱮᱢᱚᱱᱛ ᱥᱚᱨᱮᱱ ᱩᱯᱚᱨ ᱛᱮ᱾ ᱟᱫᱚ ᱱᱤᱛᱚᱜ ᱟᱭᱢᱟ ᱞᱮᱠᱟᱱᱟᱜ ᱵᱟᱹᱲᱤᱡ ᱠᱟᱛᱷᱟᱭ ᱨᱚᱲ ᱠᱟᱫᱟ᱾ ᱟᱨ ᱱᱚᱰᱮ ᱢᱟ ᱠᱟᱹᱴᱤᱡ ᱢᱟᱨᱟᱝ ᱜᱮᱵᱚᱱ ᱟᱸᱡᱚᱢ ᱠᱮᱫ, ᱟᱨᱦᱚᱸ ᱩᱱᱤᱭᱟᱜ ᱥᱳᱥᱟᱞ ᱢᱤᱰᱤᱭᱟ ᱨᱮ ᱵᱷᱤᱰᱤᱭᱳ ᱜᱩᱨᱞᱟᱹᱣ ᱵᱟᱲᱟᱭ ᱠᱟᱱ ᱛᱟᱭᱟ, ᱟᱵᱚ ᱵᱚᱱ ᱟᱸᱡᱚᱢ ᱫᱟᱲᱮᱭᱟᱫᱟ ᱥᱮ ᱵᱚᱱ ᱧᱮᱞ ᱫᱟᱲᱮᱭᱟᱛᱟᱭᱟ, ᱩᱱᱤᱭᱟᱜ ᱟᱭᱢᱟ ᱞᱮᱠᱟᱱᱟᱜ ᱵᱮᱵᱟᱹᱲᱤᱡᱟᱜ ᱠᱟᱛᱷᱟᱭ ᱩᱯᱭᱳᱜᱽ ᱟᱠᱟᱫᱟ ᱥᱮ ᱯᱨᱚᱭᱳᱜᱮᱫ ᱠᱟᱱᱟ᱾ ᱱᱚᱣᱟ ᱤᱭᱟᱹᱛᱮ ᱱᱤᱛᱚᱜ ᱩᱱᱤ ᱩᱯᱚᱨ ᱛᱮ ᱠᱮᱥ ᱦᱩᱭ ᱠᱟᱱᱟ, ᱦᱩᱭ ᱫᱟᱲᱮᱭᱟᱜᱼᱟ ᱡᱮᱞ ᱦᱚᱸᱭ ᱪᱟᱞᱟᱣ ᱫᱟᱲᱮᱭᱟᱜᱼᱟ, ᱟᱨ ᱵᱟᱝᱠᱷᱟᱱ ᱫᱚ ᱵᱟᱝ ᱦᱚᱸᱠᱚ ᱡᱮᱞ ᱫᱟᱲᱮᱭᱟᱭᱟ᱾ ᱱᱚᱣᱟ ᱫᱚ ᱵᱟᱵᱚᱱ ᱞᱟᱹᱭ ᱫᱟᱲᱮᱭᱟᱜᱼᱟ᱾ ᱩᱱᱤᱭᱟᱜ ᱦᱤᱡᱩᱜ ᱠᱟᱱ ᱟᱨᱦᱚᱸ ᱵᱷᱤᱰᱤᱭᱳ ᱠᱚᱨᱮ ᱜᱮᱵᱚᱱ ᱦᱟᱸᱜ ᱵᱚᱱ ᱧᱮᱞᱟ ᱪᱮᱫ ᱞᱮᱠᱟ ᱤᱫᱤ ᱠᱟᱱᱟ ᱠᱚ, ᱩᱱᱤ ᱡᱮᱞᱮ ᱠᱟᱱᱟ ᱠᱚ ᱥᱮ ᱵᱟᱠᱚ ᱡᱮᱞᱮ ᱠᱟᱱᱟ᱾ ᱮᱠᱫᱚᱢ ᱱᱤᱛᱚᱜ ᱱᱤᱥᱟ ᱵᱷᱟᱜᱟᱛ ᱯᱩᱨᱟᱹᱯᱩᱨᱤ ᱞᱟᱜᱟᱣ ᱠᱟᱱᱟ᱾ ᱥᱟᱱᱟᱢ ᱦᱚᱲ ᱛᱟᱵᱟᱲ ᱛᱳᱲ ᱡᱟᱦᱟᱸ ᱢᱟᱱ ᱛᱟᱦᱟᱸᱭ ᱮᱜᱮᱨᱮᱫ ᱠᱚᱣᱟ᱾ ᱟᱫᱚ ᱱᱚᱝᱠᱟ ᱫᱚ ᱥᱚᱢᱟᱡᱽ ᱨᱮ ᱢᱮᱱᱟᱢᱟ, ᱥᱟᱢᱟᱡᱤᱠ ᱦᱚᱲ ᱠᱟᱱᱟᱢ, ᱨᱟᱡᱽᱱᱤᱛᱤ ᱠᱷᱚᱱ ᱢᱟᱢ ᱩᱰᱩᱠ ᱟᱠᱟᱱ, ᱢᱮᱱᱠᱷᱟᱱ ᱱᱚᱣᱟ ᱵᱟᱹᱲᱤᱡ ᱨᱚᱲ ᱛᱮ ᱡᱩᱫᱤ ᱟᱢ ᱟᱯᱱᱟᱨ ᱠᱮᱨᱤᱭᱟᱨ ᱥᱮ ᱟᱯᱱᱟᱨ ᱥᱚᱢᱟᱡᱽ ᱨᱮᱱ ᱥᱟᱹᱨᱤ ᱦᱚᱲᱮᱢ ᱞᱮᱠᱷᱟᱜ ᱮᱢ ᱢᱮᱱ ᱠᱟᱱ ᱠᱷᱟᱡ, ᱱᱚᱝᱠᱟ ᱫᱚ ᱵᱟᱝ ᱦᱩᱭ ᱫᱟᱲᱮᱭᱟᱜᱼᱟ᱾ ᱜᱟᱛᱮ ᱠᱚ, ᱟᱹᱫᱤᱵᱟᱹᱥᱤ ᱨᱮᱱ ᱫᱟᱞᱟᱞ ᱚᱠᱚᱭ ᱠᱟᱱᱟ ᱠᱚ ᱵᱟᱝ ᱠᱟᱱᱟ ᱠᱚ, ᱟᱵᱚ ᱫᱚ ᱵᱟᱵᱚᱱ ᱵᱟᱲᱟᱭ ᱫᱟᱲᱮᱭᱟᱜᱼᱟ᱾ ᱢᱮᱱᱠᱷᱟᱱ ᱱᱤᱭᱟᱹ ᱫᱚ ᱜᱚᱨᱵ ᱥᱟᱞᱟᱜ ᱵᱚᱱ ᱢᱮᱱ ᱫᱟᱲᱮᱭᱟᱜᱼᱟ, ᱡᱷᱟᱲᱠᱷᱚᱸᱰ ᱨᱮ ᱢᱤᱫᱴᱮᱱ ᱟᱹᱫᱤᱵᱟᱹᱥᱤ ᱢᱩᱠᱷᱭᱚᱢᱚᱱᱛᱨᱤᱭᱮ ᱵᱮᱱᱟᱣ ᱠᱟᱱᱟᱭ᱾ ᱱᱚᱣᱟ ᱫᱚ ᱟᱵᱚ ᱟᱹᱫᱤᱵᱟᱹᱥᱤ ᱠᱚ ᱞᱟᱹᱜᱤᱫ ᱟᱹᱰᱤ ᱵᱷᱟᱜᱮ ᱠᱟᱛᱷᱟ ᱠᱟᱱᱟ᱾ ᱡᱟᱦᱟᱸ ᱛᱤᱱᱟᱹᱜ ᱟᱹᱫᱤᱵᱟᱹᱥᱤ ᱠᱚ ᱞᱟᱹᱜᱤᱫ ᱵᱟᱭ ᱠᱟᱹᱢᱤᱭᱮᱫ ᱠᱟᱱ, ᱢᱮᱱᱠᱷᱟᱱ ᱟᱹᱫᱤᱵᱟᱹᱥᱤ ᱠᱚᱣᱟᱜ ᱧᱩᱛᱩᱢ ᱫᱚᱭ ᱞᱟᱹᱴᱩ ᱟᱠᱟᱫ ᱜᱮᱭᱟᱭ ᱥᱮ ᱢᱤᱫᱴᱮᱱᱮ ᱧᱩᱛᱩᱢᱟᱱ ᱦᱚᱲ ᱵᱚᱱ ᱦᱩᱭᱩᱜ ᱠᱟᱱᱟ ᱢᱮᱱᱛᱮ ᱱᱚᱣᱟ ᱫᱚ ᱯᱩᱨᱟᱹ ᱵᱷᱟᱨᱚᱛ ᱫᱤᱥᱚᱢ ᱨᱮ ᱥᱮ ᱯᱩᱨᱟᱹ ᱫᱩᱱᱤᱭᱟᱹ ᱨᱮᱠᱚ ᱵᱟᱲᱟᱭᱮᱫ ᱠᱟᱱᱟ᱾ ᱟᱫᱚ ᱱᱚᱣᱟ ᱞᱮᱠᱟᱛᱮ ᱩᱱᱤ ᱦᱚᱸ ᱠᱩᱨᱩᱢᱩᱴᱩ ᱦᱩᱭᱩᱜ ᱛᱟᱭᱟ ᱡᱮ ᱢᱮᱱᱛᱮ ᱟᱹᱫᱤᱵᱟᱹᱥᱤ ᱠᱚ ᱵᱷᱟᱹᱞᱟᱹᱭ ᱞᱟᱹᱜᱤᱫ ᱛᱮ ᱛᱷᱚᱲᱟ ᱵᱚᱦᱩᱛ ᱫᱚ ᱠᱟᱹᱢᱤ ᱡᱟᱹᱨᱩᱲ ᱠᱟᱱ ᱛᱟᱭᱟ᱾ ᱟᱨ ᱟᱵᱚ ᱦᱚᱸ, ᱟᱵᱚ ᱡᱟᱦᱟᱸ ᱟᱹᱫᱤᱵᱟᱹᱥᱤ ᱠᱚᱨᱮ ᱡᱟᱦᱟᱸᱴᱟᱜ ᱥᱚᱢᱚᱥᱭᱟ ᱢᱮᱱᱟᱜ, ᱡᱟᱦᱟᱸᱴᱟᱜ ᱛᱟᱠᱞᱤᱯ ᱢᱮᱱᱟᱜ, ᱚᱱᱟ ᱫᱚ ᱟᱵᱚ ᱦᱚᱸ ᱟᱵᱚᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ ᱫᱷᱟᱹᱨᱤᱡ ᱯᱳᱸᱣᱪᱷᱟᱣ ᱨᱮᱭᱟᱜ ᱵᱚᱱ ᱠᱩᱨᱩᱢᱩᱴᱩᱭᱟ᱾ ᱟᱨ ᱡᱩᱫᱤ ᱟᱵᱚ ᱵᱟᱵᱚᱱ ᱠᱩᱨᱩᱢᱩᱴᱩᱭᱟ, ᱛᱟᱦᱚᱞᱮ ᱟᱯᱱᱟᱨ ᱛᱮᱜᱮ ᱵᱚᱱ ᱮᱲᱮᱜ ᱠᱟᱱᱟ᱾ ᱚᱱᱟᱛᱮ ᱟᱵᱚ ᱦᱚᱸ ᱡᱟᱦᱟᱱᱟᱜ ᱡᱟᱹᱨᱩᱲᱚᱜ ᱠᱟᱱᱟ, ᱚᱱᱟ ᱫᱚ ᱥᱚᱫᱚᱨ ᱨᱮᱭᱟᱜ ᱵᱚᱱ ᱠᱩᱨᱩᱢᱩᱴᱩᱭᱟ᱾ ᱟᱨ ᱟᱵᱚ ᱟᱥᱯᱟᱥ ᱨᱮ ᱛᱤᱱᱟᱹᱜ ᱱᱮᱛᱟ ᱠᱚ ᱢᱮᱱᱟᱜ ᱠᱚ, ᱩᱱᱠᱩ ᱦᱚᱸ ᱟᱵᱚ ᱨᱟᱠᱟᱵ ᱵᱚᱱ ᱨᱮᱭᱟᱜ ᱠᱚ ᱠᱩᱨᱩᱢᱩᱴᱩᱭ ᱢᱟ᱾ ᱟᱨ ᱵᱟᱝᱠᱷᱟᱱ ᱥᱟᱱᱟᱢ ᱪᱩᱯ ᱦᱟᱯᱮ ᱠᱚᱜᱼᱟ ᱵᱚᱱ᱾ ᱛᱚᱵᱮ ᱟᱡ ᱛᱮ ᱡᱟᱦᱟᱸᱭ ᱢᱚᱱᱛᱨᱤ ᱠᱟᱱ ᱜᱮ, ᱩᱱᱤ ᱫᱚ ᱚᱲᱟᱜ ᱨᱮ ᱥᱮ ᱫᱩᱣᱟᱹᱨ ᱨᱮᱫᱚ ᱵᱟᱭ ᱡᱟᱦᱟᱱᱟᱜ ᱵᱤᱠᱟᱥ ᱞᱟᱹᱜᱤᱫ ᱫᱚᱭ ᱟᱹᱜᱩ ᱦᱚᱴᱚ ᱫᱟᱲᱮᱭᱟᱢᱟ᱾ ᱪᱮᱫᱟᱜ ᱥᱮ ᱩᱱᱤ ᱯᱩᱨᱟᱹ ᱢᱟᱨᱟᱝ ᱜᱮᱛᱟᱭᱟ ᱩᱱᱤᱭᱟᱜ ᱮᱨᱤᱭᱟ, ᱚᱱᱟᱛᱮ ᱩᱱᱤ ᱫᱟᱬᱟ ᱫᱟᱬᱟ ᱛᱮᱭ ᱛᱤᱭᱟᱹᱜ ᱫᱟᱲᱮᱭᱟᱜᱼᱟ ᱥᱮ ᱵᱟᱭ ᱛᱤᱭᱟᱹᱜ ᱫᱟᱲᱮᱭᱟᱜᱼᱟ, ᱚᱱᱟ ᱦᱚᱸ ᱵᱚᱦᱩᱛ ᱢᱩᱥᱠᱤᱞ ᱜᱮᱭᱟ᱾ ᱟᱫᱚ ᱱᱚᱜᱼᱚᱭ ᱱᱚᱝᱠᱟ ᱞᱮᱠᱟᱛᱮ ᱟᱵᱚ ᱡᱩᱫᱤ ᱟᱯᱱᱟᱨᱟᱜ ᱮᱨᱤᱭᱟ ᱵᱤᱠᱟᱥ ᱵᱚᱱ ᱢᱮᱱᱮᱫ ᱠᱟᱱ ᱠᱷᱟᱡ, ᱟᱯᱱᱟᱨ ᱮᱨᱤᱭᱟ ᱨᱮᱱ ᱱᱮᱛᱟ ᱠᱚ ᱢᱮᱱᱟᱜ ᱠᱚᱣᱟ ᱥᱮ ᱨᱟᱡᱽᱱᱤᱛᱤ ᱨᱮᱠᱚ ᱠᱟᱹᱢᱤ ᱵᱟᱲᱟᱭᱮᱫ ᱠᱟᱱ ᱛᱟᱵᱚᱱ, ᱥᱮ ᱵᱤᱠᱟᱥ ᱠᱟᱹᱢᱤ ᱠᱚᱨᱮ ᱠᱚ ᱜᱚᱲᱚ ᱜᱚᱯᱚᱲᱚᱜ ᱠᱟᱱ ᱛᱟᱵᱚᱱ, ᱩᱱᱠᱩ ᱜᱮ ᱚᱱᱟ ᱵᱤᱠᱟᱥ ᱠᱚᱨᱮᱱᱟᱜ ᱠᱟᱹᱢᱤ ᱠᱚᱫᱚ ᱠᱚ ᱟᱹᱜᱩ ᱥᱩᱨ ᱫᱟᱲᱮᱭᱟᱛᱟᱵᱚᱱᱟ ᱥᱮ ᱦᱚᱲ ᱦᱟᱹᱵᱤᱡ ᱠᱚ ᱥᱮᱴᱮᱨ ᱫᱟᱲᱮᱭᱟᱜᱼᱟ, ᱟᱨ ᱵᱟᱝᱠᱷᱟᱱ ᱵᱟᱠᱚ ᱥᱮᱴᱮᱨ ᱫᱟᱲᱮᱭᱟᱜᱼᱟ᱾ ᱢᱮᱱᱠᱷᱟᱱ ᱛᱮᱦᱮᱧ ᱱᱤᱥᱟ ᱵᱷᱟᱜᱚᱛ ᱵᱚᱱ ᱧᱮᱞ ᱠᱮᱫᱮᱭᱟ ᱚᱠᱟ ᱞᱮᱠᱟᱭ ᱜᱟᱨᱡᱟᱜ ᱠᱟᱱᱟ ᱟᱨ ᱦᱮᱢᱟᱱᱛ ᱥᱚᱨᱮᱱ ᱚᱨ ᱛᱩᱫ ᱮ ᱨᱮᱭᱟᱜ ᱮ ᱠᱟᱛᱷᱟᱭᱮᱫ ᱠᱟᱱᱟ᱾ ᱱᱚᱣᱟ ᱫᱚ ᱩᱱᱤ ᱛᱤᱱᱟᱹᱜ ᱫᱷᱟᱹᱨᱤᱡ ᱮ ᱫᱟᱲᱮᱭᱟᱜ ᱠᱟᱱᱟ ᱵᱟᱭ ᱫᱟᱲᱮᱭᱟᱜ ᱠᱟᱱᱟ, ᱦᱤᱡᱩᱜ ᱠᱟᱱ ᱵᱷᱤᱰᱤᱭᱳ ᱨᱮ ᱟᱨᱦᱚᱸ ᱵᱚᱱ ᱧᱮᱞᱟ ᱱᱟᱦᱟᱜ᱾ ᱛᱚᱵᱮ ᱫᱮᱞᱟ ᱵᱚᱱ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱮᱫ ᱠᱟᱱᱟ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾